ᱡᱟᱦᱟᱸᱭ ᱡᱩᱫᱤ ᱴᱩᱜᱽᱞᱤᱢ ᱧᱟᱢ ᱠᱚᱣᱟ, ᱥᱟᱵ ᱠᱚᱣᱟᱢ ᱥᱮ ᱵᱟᱝ? ᱥᱟᱵ ᱠᱚ ᱵᱟᱝ᱾ ᱥᱟᱵ ᱠᱚ, ᱡᱟᱦᱟᱸᱭ ᱡᱩᱫᱤ ᱴᱩᱜᱽᱞᱤᱢ ᱧᱟᱢ ᱠᱚᱣᱟ, ᱵᱷᱟᱜᱮ ᱞᱮᱠᱟ ᱜᱟᱲ ᱢᱮ᱾ ᱴᱩᱜᱽᱞᱤ, ᱴᱩᱜᱽᱞᱤ᱾ ᱦᱟᱭ ᱜᱟᱛᱮ ᱠᱚ, ᱥᱟᱱᱟᱢ ᱠᱚᱜᱮ ᱥᱟᱹᱜᱩᱱ ᱥᱮᱛᱟᱜ ᱥᱟᱶᱛᱮ ᱥᱟᱹᱜᱩᱱ ᱡᱚᱦᱟᱨ᱾ ᱛᱮᱦᱮᱧᱟᱜ ᱱᱟᱣᱟ ᱵᱷᱤᱰᱤᱭᱳ ᱨᱮ ᱥᱟᱱᱟᱢ ᱠᱚᱜᱮ ᱥᱟᱹᱜᱩᱱ ᱫᱟᱨᱟᱢ᱾ ᱛᱚ ᱱᱚᱜᱼᱚᱭ ᱱᱤᱛᱚᱜ 8:30 ᱵᱟᱡᱟᱜ ᱠᱟᱱᱟ, 8:30 ᱠᱷᱚᱱᱟᱜ ᱜᱮ ᱵᱷᱤᱰᱤᱭᱳᱧ ᱥᱩᱨᱩᱭᱮᱫᱟ᱾ ᱛᱚ ᱱᱩᱭ ᱵᱟᱹᱵᱩ ᱠᱷᱮᱞ ᱵᱟᱲᱟᱭᱮᱫᱟᱭ, ᱛᱮᱦᱮᱧ ᱫᱚ ᱥᱠᱩᱞ ᱵᱟᱹᱧ ᱤᱫᱤ ᱦᱚᱴᱚ ᱠᱟᱫᱮᱭᱟ, ᱯᱨᱚᱪᱩᱨ ᱥᱚᱨᱫᱤ ᱞᱟᱜᱟᱣ ᱠᱟᱫᱮᱭᱟ, ᱢᱤᱫ ᱧᱤᱫᱟᱹ ᱵᱟᱭ ᱡᱟᱹᱯᱤᱫ ᱫᱟᱲᱮ ᱠᱟᱫᱟ᱾ ᱛᱚ ᱯᱩᱨᱟᱹ ᱢᱩ ᱪᱩᱴᱟᱹᱜ ᱠᱟᱱ ᱛᱟᱭᱟ, ᱴᱷᱟᱱᱰᱟ ᱜᱚᱨᱚᱢ, ᱱᱤᱛᱚᱜ ᱫᱚ ᱚᱱᱠᱟ ᱜᱮ ᱡᱷᱚᱛᱚ ᱜᱤᱫᱽᱨᱟᱹ ᱜᱮ ᱴᱷᱟᱱᱰᱟ ᱜᱚᱨᱚᱢ ᱞᱟᱜᱟᱣ ᱠᱟᱜ ᱠᱚᱣᱟ᱾ ᱛᱚ ᱱᱚᱜᱼᱚᱭ ᱢᱤᱫ ᱧᱤᱫᱟᱹ ᱵᱟᱭ ᱡᱟᱹᱯᱤᱫ ᱫᱟᱲᱮ ᱠᱟᱫᱟ, ᱵᱷᱟᱜᱮ ᱜᱮ ᱵᱟᱭ ᱵᱩᱡᱷᱟᱹᱣᱮᱫ ᱛᱟᱭᱟ, ᱦᱚᱲᱢᱚ ᱠᱚ ᱢᱟᱸᱫᱟ ᱛᱮ ᱢᱮᱫ ᱠᱚ ᱯᱩᱨᱟᱹ ᱨᱩᱥ ᱨᱩᱥ ᱜᱮ ᱧᱮᱞᱚᱜ ᱠᱟᱱ ᱛᱟᱭᱟ᱾ ᱛᱚ ᱴᱷᱤᱠ ᱜᱮᱭᱟ, ᱞᱚᱜᱚᱱ ᱞᱚᱜᱚᱱ ᱤᱥᱤᱱ ᱦᱩᱭ ᱞᱮᱱ ᱜᱮ ᱱᱤᱛᱚᱜ ᱫᱚ᱾ ᱨᱩᱣᱟᱹ ᱛᱮ ᱦᱟᱵᱩᱞ ᱞᱤᱫᱤᱧᱟ᱾ ᱦᱮᱸ, ᱤᱥᱤᱱ ᱦᱩᱭ ᱞᱮᱱ ᱜᱮ, ᱴᱷᱤᱠ ᱜᱮᱭᱟ ᱛᱚᱵᱮ᱾ ᱜᱟᱯᱟ ᱠᱷᱚᱱ ᱫᱚ ᱵᱟᱝ᱾ ᱱᱚᱛᱮ ᱫᱚ ᱱᱚᱜᱼᱚᱭ ᱫᱟᱠᱟ ᱦᱮᱰᱮᱡᱚᱜ ᱠᱟᱱᱟ᱾ ᱟᱨ ᱱᱚᱜᱼᱚᱭ ᱱᱚᱰᱮ ᱫᱚ ᱫᱟᱹᱞ ᱤᱧ ᱵᱷᱟᱹᱡᱤ ᱠᱮᱜᱼᱟ᱾ ᱛᱚ ᱦᱮᱰᱮᱡ ᱞᱮᱱᱠᱷᱟᱱ ᱜᱮ ᱦᱩᱭᱩᱜᱼᱟ, ᱵᱷᱟᱹᱡᱤ ᱠᱟᱜ ᱟᱹᱧ ᱫᱟᱹᱞ ᱫᱚ᱾ ᱴᱟᱭᱤᱢ ᱦᱩᱭ ᱠᱟᱱᱟ ᱪᱟᱞᱟᱜ ᱞᱟᱹᱜᱤᱫ᱾ ᱴᱟᱭᱤᱢ ᱦᱩᱭᱱᱟ᱾ ᱟᱢ ᱫᱚ ᱵᱟᱵᱟ ᱪᱟᱞᱟᱜᱼᱟᱭ ᱦᱟᱸᱜ᱾ ᱴᱟᱭᱤᱢ ᱦᱩᱭᱱᱟ, ᱟᱡ ᱵᱟᱵᱟᱭ ᱩᱰᱩᱝᱚᱜ ᱞᱟᱹᱜᱤᱫᱼᱟ, ᱵᱟᱹᱵᱩ ᱟᱡ ᱵᱟᱵᱟ᱾ ᱛᱮᱦᱮᱧ ᱫᱚ ᱜᱟᱲ ᱧᱩᱨᱩ ᱟᱠᱟᱱ ᱛᱟᱭᱟ ᱡᱷᱟᱲᱜᱨᱟᱢ ᱨᱮ᱾ ᱢᱟᱫᱽᱫᱷᱚᱢᱤᱠ ᱯᱚᱨᱤᱠᱠᱷᱟ ᱪᱟᱞᱟᱜ ᱠᱟᱱᱟ, ᱡᱚᱛᱚ ᱜᱮᱵᱚᱱ ᱵᱟᱰᱟᱭᱟ᱾ ᱛᱚ ᱛᱮᱦᱮᱧ ᱫᱚ ᱦᱟᱸᱜ ᱟᱡ ᱠᱚ ᱮᱢ ᱠᱟᱣᱫᱮᱭᱟ ᱜᱟᱲ᱾ ᱡᱷᱟᱲᱜᱨᱟᱢ ᱨᱮ ᱧᱩᱨᱩ ᱟᱠᱟᱱ ᱛᱟᱭᱟ᱾ ᱡᱟᱦᱟᱸᱭ ᱡᱩᱫᱤ ᱴᱩᱜᱽᱞᱤᱢ ᱧᱟᱢ ᱠᱚᱣᱟ, ᱥᱟᱵ ᱠᱚᱣᱟᱢ ᱥᱮ ᱵᱟᱝ? ᱥᱟᱵ ᱠᱚ ᱵᱟᱝ᱾ ᱥᱟᱵ ᱠᱚ, ᱡᱟᱦᱟᱸᱭ ᱡᱩᱫᱤ ᱴᱩᱜᱽᱞᱤᱢ ᱧᱟᱢ ᱠᱚᱣᱟ, ᱵᱷᱟᱜᱮ ᱞᱮᱠᱟ ᱜᱟᱲ ᱢᱮ᱾ ᱴᱩᱜᱽᱞᱤ, ᱴᱩᱜᱽᱞᱤ᱾ ᱨᱟᱠᱟᱵ ᱢᱮ ᱠᱟᱡᱽ ᱵᱟᱵᱟ᱾ ᱫᱮ ᱵᱮᱴᱟ, ᱢᱟ ᱠᱷᱩᱞᱟᱹᱣ ᱢᱮ ᱵᱷᱟᱜᱮ ᱞᱮᱠᱟ, ᱜᱮᱴ ᱠᱷᱩᱞᱟᱹᱣ ᱢᱮ᱾ ᱛᱮᱦᱮᱧ ᱫᱚ ᱪᱮᱫ ᱯᱚᱨᱤᱠᱠᱷᱟ ᱢᱮᱱᱟᱜ ᱛᱟᱠᱚᱣᱟ? ᱤᱝᱞᱤᱥ᱾ ᱤᱝᱞᱤᱥ᱾ ᱯᱩᱨᱟᱹ ᱪᱮᱠ ᱠᱚᱢ ᱵᱷᱟᱜᱮ ᱞᱮᱠᱟ, ᱚᱠᱚᱭ ᱠᱚ ᱛᱟᱠᱚ ᱢᱮ᱾ ᱜᱟᱯᱟ ᱵᱟᱭ ᱪᱟᱞᱟᱜ ᱠᱟᱱᱟ᱾ ᱮ, ᱮᱴᱟᱜ ᱢᱟ ᱵᱷᱟᱜᱮ ᱞᱮᱠᱟ ᱠᱷᱩᱞᱟᱹᱣ ᱢᱮ ᱜᱮᱴ᱾ ᱥᱟᱵ ᱠᱟᱜ ᱢᱮ ᱚᱸᱰᱮ, ᱜᱷᱳᱲ ᱠᱟᱜ ᱢᱮ᱾ ᱥᱤᱧ ᱠᱟᱜ ᱢᱮ᱾ ᱢᱮᱨᱚᱢ ᱠᱚ ᱵᱚᱞᱚᱱᱟ, ᱥᱤᱧ ᱠᱟᱜ ᱢᱮ, ᱢᱮᱨᱚᱢ ᱠᱚ ᱵᱚᱞᱚᱱᱟ᱾ ᱱᱚᱜᱼᱚᱭ ᱱᱤᱛ ᱜᱮ ᱛᱩᱯᱩ ᱠᱚ ᱦᱩᱭ ᱮᱱᱟ ᱟᱨ ᱱᱤᱛᱚᱜ 12:30 ᱵᱟᱡᱟᱜ ᱠᱟᱱᱟ᱾ ᱵᱟᱹᱵᱩ ᱯᱟᱲᱦᱟᱜ ᱮ ᱪᱟᱞᱟᱣ ᱠᱟᱱᱟ᱾ ᱟᱨ ᱛᱟᱞᱟ ᱢᱟᱹᱭᱤᱡ ᱵᱟᱹᱵᱩ ᱦᱚᱸ ᱱᱚᱰᱮ ᱜᱮᱠᱚ ᱟᱹᱜᱩ ᱦᱚᱴᱚ ᱠᱟᱫᱮᱭᱟ᱾ ᱛᱚ ᱵᱟᱹᱵᱩ ᱫᱚ ᱥᱠᱩᱞ ᱢᱟ ᱦᱟᱸᱜ ᱵᱟᱹᱧ ᱤᱫᱤ ᱠᱟᱫᱮᱭᱟ, ᱯᱨᱟᱭᱵᱷᱮᱴ ᱫᱚ ᱱᱚᱰᱮ ᱥᱩᱨ ᱨᱮ ᱦᱚᱛᱮᱡ ᱛᱮ, ᱚᱱᱟ ᱠᱷᱟᱹᱛᱤᱨ ᱜᱤᱧ ᱠᱩᱞ ᱠᱮᱫᱮᱭᱟ᱾ ᱟᱨ ᱥᱠᱩᱞ ᱫᱚ ᱦᱟᱸᱜ ᱡᱩᱫᱤ ᱩᱱ ᱜᱷᱟᱹᱲᱤᱡ ᱛᱟᱦᱮᱱᱟᱭ, ᱛᱚ ᱡᱩᱫᱤ ᱨᱩᱣᱟᱹ ᱠᱚ ᱮᱦᱚᱵ ᱮᱭᱟ, ᱚᱱᱟ ᱠᱷᱟᱹᱛᱤᱨ ᱥᱠᱩᱞ ᱫᱚ ᱵᱟᱹᱧ ᱠᱩᱞ ᱞᱮᱫᱮᱭᱟ᱾ ᱢᱤᱫ ᱧᱤᱫᱟᱹ ᱜᱮ ᱢᱟᱱᱮ ᱠᱚᱯ ᱵᱟᱹᱭᱥᱟᱹᱣ ᱟᱠᱟᱱ ᱛᱟᱭᱟ, ᱫᱚᱢᱮ ᱡᱟᱹᱯᱤᱫ ᱵᱟᱭ ᱫᱟᱲᱮ ᱠᱟᱫᱟ, ᱠᱚᱰᱚᱨ ᱠᱚᱰᱚᱨᱚᱜ ᱠᱟᱱ ᱛᱟᱦᱮᱸᱜ ᱟᱭ᱾ ᱛᱚ ᱛᱟᱞᱟ ᱢᱟᱹᱭᱤᱡ ᱵᱟᱹᱵᱩ ᱦᱮᱡ ᱟᱠᱟᱱ ᱛᱮ ᱩᱱᱠᱤᱱ ᱢᱤᱫ ᱥᱟᱶ ᱛᱮᱠᱤᱱ ᱪᱟᱞᱟᱣ ᱮᱱᱟ᱾ ᱛᱚ ᱨᱟᱹᱥᱠᱟᱹ ᱨᱟᱹᱥᱠᱟᱹ ᱜᱮ ᱜᱟᱛᱮ ᱛᱚ᱾ ᱛᱚ ᱱᱩᱠᱤᱱ ᱧᱮᱞ ᱠᱤᱱ ᱯᱮ, ᱵᱟᱨᱭᱟ ᱵᱚᱫᱢᱟᱥ ᱜᱤᱫᱽᱨᱟᱹ, ᱢᱤᱫ ᱛᱮᱠᱤᱱ ᱵᱟᱹᱠᱤᱱ ᱡᱟᱹᱯᱤᱫ ᱟᱠᱟᱜᱼᱟ᱾ ᱱᱤᱛᱚᱜ 4ᱴᱟ ᱵᱟᱡᱟᱜ ᱠᱟᱱᱟ, ᱱᱩᱠᱤᱱ ᱱᱤᱛᱚᱜ ᱰᱨᱚᱭᱤᱝ ᱠᱤᱱ ᱠᱚᱨᱟᱣ ᱮᱫᱟ᱾ ᱵᱟᱹᱠᱤᱱ ᱡᱟᱹᱯᱤᱫᱟ ᱡᱟᱹᱯᱤᱫ ᱦᱚᱸ, ᱵᱟᱨ ᱦᱚᱲ ᱥᱮ ᱵᱤᱨᱟᱴ ᱱᱩᱠᱤᱱ ᱢᱟᱱᱮ ᱠᱷᱮᱞ ᱠᱟᱱᱟ ᱠᱤᱱ᱾ ᱪᱷᱩᱸᱪᱚ ᱜᱮᱭᱟ ᱱᱚᱛᱮ᱾ ᱛᱟᱠ᱾ ᱪᱮᱫ ᱠᱚ ᱵᱮᱴᱟ ᱟᱢ ᱫᱚᱢ ᱟᱸᱠᱟᱣ ᱮᱫᱟ? ᱡᱟᱹᱯᱤᱫ ᱦᱚᱸ ᱵᱟᱹᱠᱤᱱ ᱡᱟᱹᱯᱤᱫᱟ, ᱠᱷᱟᱹᱞᱤ ᱯᱷᱳᱱ ᱠᱤᱱ ᱧᱮᱞᱟ ᱟᱨ ᱫᱩᱥᱴᱩᱢᱤᱭᱟᱠᱤᱱ᱾ ᱢᱤᱫ ᱛᱤᱠᱤᱱ ᱦᱚᱸ ᱵᱟᱹᱠᱤᱱ ᱡᱟᱹᱯᱤᱫᱟ, ᱡᱟᱹᱯᱤᱫ ᱜᱮ ᱵᱟᱝ ᱥᱟᱱᱟ ᱠᱤᱱᱟ᱾ ᱚᱱᱟ ᱠᱟᱞᱟᱨ ᱯᱩᱨᱟᱹ ᱛᱟᱢ, ᱚᱱᱟ ᱡᱟᱦᱟᱡᱽ ᱠᱟᱱᱟ ᱥᱮ ᱨᱚᱝ ᱛᱟᱢ? ᱢᱟ᱾ ᱡᱚᱛᱚ ᱠᱚᱜᱮ ᱥᱟᱹᱜᱩᱱ ᱛᱟᱨᱟᱥᱤᱧ᱾ ᱵᱟᱭᱨᱮ ᱨᱮ ᱩᱰᱩᱠ ᱠᱟᱱᱟ ᱡᱟ ᱥᱤᱠᱲᱤᱡ᱾ ᱡᱟ ᱥᱤᱠᱲᱤᱡ᱾ ᱱᱩᱠᱤᱱ ᱠᱤᱱ ᱫᱩᱲᱩᱵ ᱟᱠᱟᱱᱟ ᱱᱤᱛᱚᱜ ᱛᱟᱨᱟᱥᱤᱧ ᱵᱮᱲᱟ᱾ ᱚᱸᱰᱮ ᱜᱮᱴ ᱵᱟᱭᱨᱮ ᱨᱮᱞᱮ ᱫᱩᱲᱩᱵ ᱟᱠᱟᱱᱟ᱾ ᱦᱚᱲ ᱠᱚᱞᱮ ᱠᱚᱭᱚᱜ ᱵᱟᱲᱟᱭᱮᱫ ᱠᱚᱣᱟ᱾ ᱟᱨ ᱚᱱᱟ ᱫᱷᱟᱨᱮ ᱫᱚ ᱚᱱᱮ ᱵᱟᱯᱞᱟ ᱚᱲᱟᱜ ᱞᱟᱹᱜᱤᱫ ᱯᱮᱱᱰᱮᱞ ᱠᱚ ᱛᱮᱭᱟᱨᱮᱜᱼᱟ᱾ ᱦᱮᱸ᱾ ᱫᱟᱨᱮ ᱠᱚ ᱢᱟᱜ ᱮᱫᱟ᱾ ᱫᱩᱲᱩᱵ ᱟᱠᱟᱱᱟᱞᱮ ᱱᱚᱰᱮ᱾ ᱟᱨ ᱱᱩᱭ ᱵᱟᱹᱵᱩ ᱫᱚ ᱦᱟᱸᱜ ᱟᱡ ᱵᱟᱵᱟ ᱦᱤᱡᱩᱜ ᱟᱭ ᱦᱟᱸᱜ, ᱤᱫᱤᱭᱮᱭᱟᱭ ᱦᱟᱸᱜ ᱟᱨ ᱢᱤᱫ ᱜᱷᱩᱲᱤ ᱯᱚᱨᱮ 6ᱴᱟ ᱥᱮᱫ᱾ ᱵᱟᱵᱟ ᱪᱮᱫ ᱞᱟᱹᱭ ᱠᱮᱫᱟ ᱮᱱᱟᱝ? ᱚᱱᱟ ᱫᱚ 4ᱴᱟ ᱥᱮᱫ᱾ 4ᱴᱟ ᱥᱮᱫ, 4ᱴᱟ ᱢᱟ ᱯᱟᱨᱚᱢ ᱟᱠᱟᱱᱟ᱾ 5ᱴᱟ ᱵᱟᱡᱟᱜ ᱠᱟᱱᱟ᱾ ᱦᱤᱡᱩᱜᱼᱟ ᱦᱟᱸᱜ, ᱟᱹᱭᱩᱵ ᱟᱹᱭᱩᱵ ᱞᱟᱹᱭ ᱠᱟᱜᱼᱟᱭ᱾ ᱟᱹᱭᱩᱵ 8ᱴᱟ ᱥᱮᱫ᱾ ᱩᱱᱠᱤᱱ ᱠᱤᱱ ᱫᱩᱲᱩᱵ ᱟᱠᱟᱱᱟ᱾ ᱟᱨ ᱚᱱᱮ ᱦᱟᱱᱟ ᱫᱚᱠᱟᱱ ᱢᱮᱱᱟᱜᱼᱟ ᱥᱩᱨ ᱨᱮ᱾ ᱦᱮᱸ, ᱛᱤᱱᱟᱹᱜ ᱮᱢ ᱵᱚᱞᱚ ᱠᱚᱜᱼᱟ ᱥᱟᱨᱟᱫᱤᱱ? ᱠᱟᱹᱴᱤᱡ ᱱᱚᱝᱠᱟ ᱱᱚᱰᱮ ᱫᱩᱲᱩᱵ ᱵᱟᱲᱟ ᱠᱟᱛᱮᱫ ᱦᱚᱲ ᱠᱚ ᱠᱚᱭᱚᱜ ᱵᱟᱲᱟ ᱦᱩᱭᱩᱜ ᱠᱟᱱᱟ᱾ ᱢᱟᱴᱷ ᱥᱮᱫ ᱦᱚᱸ ᱵᱟᱞᱮ ᱪᱟᱞᱟᱣ ᱠᱟᱱᱟ ᱟᱹᱰᱤ ᱫᱤᱱ ᱜᱮ᱾ ᱢᱟᱴᱷ᱾ ᱛᱟᱞᱟ ᱢᱟᱹᱭ ᱵᱟᱹᱵᱩ ᱫᱚᱠᱚ ᱤᱫᱤ ᱠᱮᱫᱮᱭᱟ, ᱟᱡ ᱵᱟᱵᱟᱭ ᱦᱮᱡ ᱞᱮᱱᱟ, ᱠᱤᱪᱷᱩ ᱠᱷᱚᱱ ᱞᱟᱦᱟ ᱜᱮᱠᱚ ᱤᱫᱤ ᱠᱮᱫᱮᱭᱟ᱾ ᱛᱚ ᱱᱩᱭ ᱵᱟᱹᱵᱩ ᱟᱫᱚ ᱱᱤᱛᱚᱜ ᱯᱟᱲᱦᱟᱣ ᱫᱩᱲᱩᱵ ᱞᱟᱹᱜᱤᱫᱼᱟ᱾ ᱟᱹᱜᱩᱭ ᱛᱟᱢ ᱵᱮᱴᱟ ᱵᱳᱭ ᱠᱚ᱾ ᱛᱚ ᱩᱱᱤ ᱞᱚᱜᱚᱱ ᱞᱚᱜᱚᱱ ᱯᱟᱲᱦᱟᱣ ᱦᱩᱭᱩᱜᱼᱟ, ᱵᱟᱝᱠᱷᱟᱱ ᱡᱟᱹᱯᱤᱫᱟᱭ ᱦᱟᱸᱜ᱾ ᱛᱚ ᱥᱩᱭᱮᱴᱟᱨ ᱠᱚᱧ ᱦᱚᱨᱚᱜ ᱠᱟᱣᱫᱮᱭᱟ, ᱴᱷᱟᱱᱰᱟ ᱞᱟᱜᱟᱣ ᱠᱟᱣᱫᱮᱭᱟ, ᱛᱚ ᱚᱱᱟ ᱠᱷᱟᱹᱛᱤᱨ ᱜᱮ᱾ ᱛᱚᱵᱮ ᱵᱟᱹᱵᱩ ᱯᱟᱲᱦᱟᱣ ᱦᱩᱭ ᱞᱮᱱ ᱜᱮ, ᱛᱟᱨᱯᱚᱨᱮ ᱤᱥᱤᱱ ᱵᱟᱥᱟᱝ ᱦᱩᱭᱩᱜᱼᱟ ᱦᱟᱸᱜ᱾ ᱛᱚ ᱛᱮᱦᱮᱧᱟᱜ ᱵᱷᱤᱰᱤᱭᱳ ᱫᱚ ᱱᱚᱰᱮ ᱜᱮᱧ ᱢᱩᱪᱟᱹᱫ ᱠᱮᱜᱼᱟ᱾ ᱛᱚ ᱧᱟᱯᱟᱢ ᱟᱵᱚᱱ ᱯᱚᱨᱮ ᱵᱷᱤᱰᱤᱭᱳ ᱨᱮ᱾ ᱵᱷᱤᱰᱤᱭᱳ ᱯᱮ ᱠᱩᱥᱤ ᱠᱷᱟᱱ ᱞᱟᱭᱤᱠ, ᱥᱮᱭᱟᱨ, ᱠᱚᱢᱮᱱᱴ ᱛᱟᱵᱚᱱ ᱯᱮ᱾ ᱪᱮᱱᱮᱞ ᱨᱮᱯᱮ ᱱᱟᱣᱟ ᱠᱷᱟᱱ ᱥᱟᱵᱥᱠᱨᱟᱭᱤᱵ ᱠᱟᱛᱮ ᱥᱟᱨᱮ ᱛᱟᱦᱮᱱ ᱛᱟᱵᱚᱱ ᱯᱮ᱾ ᱵᱟᱭ ᱵᱟᱭ᱾